ᱵᱮᱥ ᱠᱚᱭᱮᱠᱴᱟ ᱫᱤᱱ ᱠᱷᱚᱱ ᱢᱟᱞᱚᱛᱤ ᱢᱩᱨᱢᱩ ᱟᱹᱰᱤ ᱜᱟᱱ ᱦᱚᱲ ᱜᱮᱠᱚ ᱢᱮᱱᱫᱟ ᱡᱮ ᱩᱱᱤ ᱫᱚ ᱯᱷᱮᱠ ᱜᱮᱭᱟᱭ, ᱮᱲᱮ ᱜᱮᱭᱟᱭ, ᱴᱷᱚᱠ ᱜᱮᱭᱟᱭ᱾ ᱠᱷᱟᱥ ᱠᱟᱨᱛᱮ ᱫᱚ ᱢᱤᱫᱴᱮᱱ ᱵᱟᱨᱭᱟ ᱦᱚᱲ ᱜᱮᱠᱚ ᱢᱮᱱᱫᱟ, ᱟᱨ ᱠᱷᱟᱥ ᱠᱟᱨᱛᱮ ᱢᱤᱫᱴᱮᱱ ᱮᱱᱡᱤᱳᱭ ᱢᱮᱱᱫᱟ, ᱡᱟᱦᱟᱸ ᱫᱚ ᱢᱤᱫ ᱠᱟᱛᱷᱟ ᱨᱮᱵᱚᱱ ᱢᱮᱱ ᱞᱮᱠᱷᱟᱱ ᱱᱩᱭ ᱮᱱᱡᱤᱳ ᱫᱚ ᱟᱭᱟᱜ ᱦᱚᱸ ᱠᱤᱪᱷᱩ ᱥᱟᱨᱛᱷᱚ ᱫᱚᱦᱚ ᱠᱟᱛᱮ ᱜᱮ ᱢᱮᱱᱮᱫ ᱠᱟᱱᱟ, ᱟᱨ ᱮᱱᱡᱤᱳ ᱜᱮ ᱴᱷᱚᱜᱮ ᱨᱚᱲᱮᱫ ᱠᱟᱱᱟ᱾ ᱢᱟᱱᱮ ᱩᱱᱤ ᱮᱱᱡᱤᱳ ᱟᱜ ᱱᱤᱭᱟᱹ ᱜᱮ ᱢᱟᱱᱮ ᱩᱫᱽᱫᱮᱥᱥᱚ ᱛᱟᱭ ᱫᱚ ᱡᱮ ᱢᱟᱞᱚᱛᱤ ᱢᱩᱨᱢᱩ ᱫᱚ ᱡᱟᱛᱮ ᱱᱤᱝᱠᱟ ᱜᱮ ᱢᱟᱱᱮ ᱜᱤᱫᱽᱨᱟᱹ ᱦᱮᱣ ᱠᱟᱛᱮ ᱜᱮ ᱡᱟᱛᱮ ᱜᱤᱫᱽᱨᱟᱹᱭ ᱯᱟᱲᱦᱟᱣ ᱠᱚᱢᱟ, ᱟᱨ ᱚᱲᱟᱜ ᱫᱩᱣᱟᱹᱨ ᱦᱚᱸ ᱱᱤᱝᱠᱟ ᱜᱮ ᱛᱟᱦᱮᱱᱚᱜ ᱢᱟ, ᱟᱨ ᱱᱚᱣᱟ ᱥᱠᱩᱞ ᱚᱲᱟᱜ ᱟᱨᱠᱤ, ᱥᱠᱩᱞ ᱚᱲᱟᱜ ᱦᱚᱸ ᱵᱟᱹᱭ ᱵᱟᱹᱭᱛᱮ ᱨᱟᱹᱯᱩᱫᱚᱜ ᱢᱟ, ᱟᱨ ᱵᱟᱹᱭ ᱵᱟᱹᱭᱛᱮ ᱡᱟᱛᱮ ᱢᱟᱞᱚᱛᱤ ᱢᱩᱨᱢᱩ ᱦᱚᱸᱭ ᱢᱟᱱᱮ ᱦᱮᱨᱮᱥᱢᱮᱱᱚᱜ ᱢᱟ, ᱟᱨ ᱞᱩᱜᱽᱲᱤᱡ ᱠᱚᱦᱚᱸ ᱠᱤᱨᱤᱧ ᱯᱚᱭᱥᱟ ᱵᱟᱝ ᱛᱟᱦᱮᱱᱚᱜ ᱛᱟᱭ ᱢᱟ, ᱵᱟᱹᱭ ᱵᱟᱹᱭᱛᱮ ᱡᱟᱛᱮ ᱱᱚᱣᱟ ᱥᱠᱩᱞ ᱦᱚᱸ ᱫᱷᱚᱝᱥᱚᱜ ᱢᱟ᱾ ᱱᱩᱭ ᱮᱱᱡᱤᱳ ᱟᱜ ᱴᱟᱨᱜᱮᱴ ᱫᱚ ᱱᱚᱝᱠᱟ ᱜᱮ᱾ ᱪᱮᱫᱟᱜ ᱥᱮ ᱱᱩᱭ ᱢᱤᱫᱴᱮᱱ ᱥᱟᱶᱛᱟᱞ ᱯᱚᱨᱤᱵᱟᱨ ᱠᱷᱚᱱ ᱡᱟᱱᱟᱢ ᱠᱩᱲᱤ ᱜᱤᱫᱽᱨᱟᱹ ᱠᱟᱱᱟᱭ ᱢᱟᱞᱚᱛᱤ ᱢᱩᱨᱢᱩ, ᱟᱨ ᱱᱩᱭ ᱠᱷᱟᱹᱴᱤ ᱠᱩᱨᱩᱢᱩᱴᱩ ᱠᱟᱱᱟ ᱡᱮ ᱤᱛᱩᱱ ᱟᱥᱲᱟ ᱪᱟᱞᱟᱣ ᱞᱟᱹᱜᱤᱫ ᱛᱮ, ᱥᱠᱩᱞ ᱪᱟᱞᱟᱣ ᱞᱟᱹᱜᱤᱫ ᱛᱮ, ᱟᱨ ᱪᱟᱞᱟᱣ ᱦᱚᱸᱭ ᱪᱟᱞᱟᱜ ᱠᱟᱱᱟ᱾ ᱟᱯᱮ ᱯᱮ ᱧᱮᱞ ᱠᱮᱫᱟ ᱢᱟᱲᱟᱝ ᱨᱮᱜᱮ ᱚᱱᱟ ᱵᱷᱤᱰᱤᱭᱳ ᱦᱚᱸ ᱡᱮ ᱥᱠᱩᱞᱮ ᱪᱟᱞᱟᱣ ᱠᱟᱱᱟ᱾ ᱛᱚ ᱱᱚᱝᱠᱟᱱ ᱠᱩᱲᱤ ᱜᱤᱫᱽᱨᱟᱹ ᱟᱵᱚ ᱥᱟᱶᱛᱟ ᱥᱚᱢᱟᱡᱽ ᱨᱮ ᱢᱤᱫᱴᱮᱱ ᱜᱚᱨᱚᱵᱽ ᱨᱮᱭᱟᱜ ᱠᱟᱛᱷᱟ, ᱢᱮᱱᱠᱷᱟᱱ ᱱᱤᱭᱟᱹ ᱜᱮ ᱩᱱᱠᱩ ᱫᱤᱠᱩ ᱫᱚ, ᱵᱤᱥᱮᱥ ᱠᱟᱨᱛᱮ ᱫᱚ ᱫᱤᱠᱩ ᱫᱚ ᱵᱟᱝ ᱠᱚ ᱥᱟᱦᱟᱣ ᱫᱟ, ᱟᱨ ᱥᱮ ᱴᱷᱤᱠ ᱵᱟᱝ ᱠᱚ ᱟᱴᱠᱟᱨ ᱫᱟ ᱡᱮ ᱵᱟᱝ ᱱᱚᱜᱼᱚᱭ ᱧᱮᱞ ᱢᱮ, ᱢᱟᱞᱚᱛᱤ ᱢᱩᱨᱢᱩ ᱧᱮᱞ ᱧᱮᱞᱛᱮ ᱟᱨᱦᱚᱸ ᱢᱟᱞᱚᱛᱤ ᱢᱩᱨᱢᱩ ᱞᱮᱠᱟᱱ ᱥᱟᱱᱛᱟᱲ ᱠᱩᱲᱤ ᱜᱤᱫᱽᱨᱟᱹ ᱠᱚ ᱡᱟᱱᱟᱢᱚᱜᱼᱟ, ᱥᱟᱱᱛᱟᱲ ᱠᱩᱲᱤ ᱜᱤᱫᱽᱨᱟᱹ ᱥᱮ ᱵᱟᱹᱦᱩ ᱠᱩᱲᱤ ᱜᱤᱫᱽᱨᱟᱹ ᱠᱚ ᱛᱮᱭᱟᱨᱚᱜᱼᱟ᱾ ᱟᱨ ᱱᱚᱝᱠᱟ ᱡᱩᱫᱤ ᱢᱟᱞᱚᱛᱤ ᱢᱩᱨᱢᱩ ᱞᱮᱠᱟᱱ ᱠᱩᱲᱤ ᱜᱤᱫᱽᱨᱟᱹ ᱡᱩᱫᱤ ᱡᱚᱛᱚ ᱦᱚᱲ ᱠᱚ ᱠᱩᱨᱩᱢᱩᱴᱩᱭᱟ ᱥᱮ ᱱᱩᱭ ᱧᱮᱞ ᱛᱮᱠᱚ ᱪᱮᱫᱟ, ᱡᱟᱭᱜᱟ ᱡᱟᱭᱜᱟ ᱨᱮ, ᱡᱟᱭᱜᱟ ᱡᱟᱭᱜᱟ ᱨᱮ, ᱡᱟᱭᱜᱟ ᱡᱟᱭᱜᱟ ᱨᱮ, ᱛᱟᱦᱚᱞᱮ ᱱᱚᱜᱼᱚᱭ ᱵᱨᱟᱦᱢᱚᱱᱵᱟᱫᱤ ᱡᱟᱦᱟᱸ ᱫᱚ ᱥᱟᱥᱚᱱ ᱥᱟᱱᱛᱟᱲ ᱠᱚ ᱪᱮᱛᱟᱱ ᱨᱮ, ᱱᱤᱭᱟᱹ ᱠᱚ ᱟᱨ ᱵᱟᱝ ᱛᱟᱦᱮᱱᱟ᱾ ᱛᱟᱦᱚᱞᱮ ᱱᱤᱭᱟᱹ ᱠᱚ ᱧᱮᱞ ᱠᱟᱛᱮ ᱜᱮ ᱩᱱᱤ ᱮᱱᱡᱤᱳ ᱫᱚᱭ ᱢᱮᱱᱫᱟ ᱡᱮ ᱟᱞᱮ ᱜᱮ ᱥᱠᱩᱞ ᱚᱱᱟ ᱠᱤᱪᱨᱤᱡ ᱞᱮ ᱮᱢᱟᱢ ᱠᱟᱱ, ᱦᱮᱸ᱾ ᱟᱨ ᱢᱤᱫᱴᱮᱱ ᱵᱷᱤᱰᱤᱭᱳ ᱨᱮ ᱢᱟᱞᱚᱛᱤ ᱢᱩᱨᱢᱩ ᱨᱮᱱ ᱟᱡ ᱡᱟᱶᱟᱭ ᱡᱟᱦᱟᱸ ᱫᱚ ᱵᱟᱝᱠᱟ ᱢᱩᱨᱢᱩ, ᱱᱩᱭ ᱦᱚᱸᱭ ᱢᱮᱱᱮᱫ ᱠᱟᱱᱟ ᱡᱮ 80ᱴᱤ ᱯᱮᱡᱽ ᱨᱮ ᱯᱮ ᱯᱮ ᱡᱟᱭᱜᱟ ᱨᱮᱠᱚ ᱥᱳᱭ ᱦᱚᱪᱚ ᱟᱠᱟᱫᱮᱭᱟ, ᱟᱨ ᱫᱤᱱᱟᱹᱢ ᱦᱤᱞᱳᱜ ᱥᱮᱛᱟᱜ ᱟᱹᱭᱩᱵ ᱚᱱᱟ ᱯᱷᱳᱴᱳ ᱠᱟᱛᱮ ᱠᱳᱞ ᱦᱩᱭᱩᱜ ᱠᱟᱱ ᱛᱟᱦᱮᱱᱟ ᱩᱱᱠᱩ ᱮᱱᱡᱤᱳ ᱴᱷᱮᱱ᱾ ᱟᱫᱚ ᱵᱷᱟᱹᱭ ᱤᱧ ᱢᱮᱱᱟ ᱡᱮ ᱡᱩᱫᱤ ᱴᱟᱠᱟ ᱠᱚ ᱮᱢᱟᱭ ᱠᱟᱱ ᱛᱟᱦᱮᱱᱚᱜ ᱠᱷᱟᱡ, ᱛᱮᱦᱮᱧ ᱢᱟᱞᱚᱛᱤ ᱢᱩᱨᱢᱩᱣᱟᱜ ᱠᱤᱪᱨᱤᱡ ᱫᱚ ᱪᱮᱫ ᱤᱱᱠᱟ ᱜᱮ ᱛᱟᱦᱮᱸ ᱠᱚᱜᱼᱟ? ᱵᱞᱟᱣᱩᱡᱽ ᱠᱤᱪᱨᱤᱡ ᱠᱷᱟᱹᱰᱩᱣᱟᱹᱜ ᱠᱚ ᱪᱮᱫ ᱤᱱᱠᱟ ᱜᱮ ᱛᱟᱦᱮᱸ ᱠᱚᱜ ᱛᱟᱭᱟ? ᱟᱨᱮ ᱵᱷᱟᱹᱭ, ᱵᱤᱭᱩᱴᱤ ᱯᱟᱨᱞᱟᱨ ᱨᱮᱦᱚᱸ ᱵᱟᱭ ᱪᱟᱞᱟᱜ ᱠᱟᱱᱟ᱾ ᱵᱷᱟᱹᱭ, ᱴᱟᱠᱟ ᱯᱚᱭᱥᱟ ᱠᱚ ᱡᱩᱫᱤ ᱩᱱᱟᱹᱜ ᱰᱷᱮᱨ ᱠᱚ ᱮᱢ ᱠᱮᱭᱟ, ᱩᱱᱤ ᱵᱤᱭᱩᱴᱤ ᱯᱟᱨᱞᱟᱨ ᱦᱚᱸᱭ ᱪᱟᱞᱟᱣ ᱠᱚᱜᱼᱟ, ᱢᱚᱡᱽ ᱢᱚᱡᱽ ᱠᱤᱪᱨᱤᱡ ᱠᱷᱟᱹᱰᱩᱣᱟᱹᱜ ᱮ ᱠᱤᱨᱤᱧ ᱠᱮᱭᱟ, ᱥᱠᱩᱞ ᱫᱚ ᱦᱚᱭᱛᱳ ᱢᱚᱡᱽ ᱜᱮ ᱵᱟᱭ ᱢᱚᱡᱽ ᱠᱮᱭᱟ, ᱠᱤᱱᱛᱩ ᱟᱭᱟᱜ ᱯᱟᱨᱥᱚᱱᱟᱞ ᱡᱟᱦᱟᱸᱭ ᱠᱚ ᱦᱚᱨᱚᱜ ᱵᱟᱸᱫᱮ ᱠᱚ, ᱱᱚᱣᱟ ᱠᱚ ᱥᱴᱮᱱᱰᱟᱨᱰ ᱨᱮ ᱛᱟᱦᱮᱸ ᱠᱚᱜᱼᱟ᱾ ᱜᱤᱫᱽᱨᱟᱹ ᱦᱮᱣ ᱞᱟᱹᱜᱤᱫ ᱢᱤᱫ ᱦᱚᱲ ᱮᱥᱤᱥᱴᱮᱱᱴ ᱮ ᱫᱚᱦᱚ ᱠᱮᱭᱟ, ᱜᱤᱫᱽᱨᱟᱹ ᱦᱮᱣ ᱞᱟᱹᱜᱤᱫ᱾ ᱦᱮᱸ, ᱟᱨ ᱪᱮᱦᱨᱟ ᱦᱚᱸ ᱱᱟᱥᱮᱭᱟᱜ ᱵᱤᱭᱩᱴᱤ ᱯᱟᱨᱞᱟᱨ ᱨᱮ ᱪᱟᱞᱟᱣ ᱪᱟᱞᱟᱣ ᱛᱮ ᱪᱮᱦᱨᱟ ᱠᱚᱦᱚᱸ ᱢᱚᱡᱽ ᱠᱚᱜ ᱛᱟᱭᱟ᱾ ᱢᱮᱱᱠᱷᱟᱱ ᱱᱩᱠᱤᱱ, ᱢᱟᱱᱮ, ᱡᱟ ᱩᱰᱤᱡ ᱮᱢ ᱠᱟᱛᱮ, ᱢᱟᱱᱮ, ᱠᱷᱟᱹᱞᱤ ᱞᱟᱡ ᱥᱩᱢᱩᱝ ᱨᱮᱭᱟᱜ ᱫᱟᱠᱟ ᱮᱢ ᱠᱟᱛᱮ ᱟᱨᱮᱢ ᱢᱮᱱᱟ ᱡᱮ ᱤᱧ ᱯᱩᱨᱟᱹ ᱩᱱᱤᱭᱟᱜ ᱤᱧ ᱠᱤᱨᱤᱧ ᱠᱮᱫ ᱛᱟᱭᱟ, ᱩᱱᱤᱭᱟᱜ ᱤᱧᱟᱹᱜ ᱤᱪᱪᱷᱟᱹ ᱞᱮᱠᱟ ᱪᱟᱞᱟᱜ ᱞᱮ, ᱱᱚᱝᱠᱟ ᱛᱚ ᱵᱟᱝ ᱠᱟᱱᱟ᱾ ᱮᱢ ᱠᱟᱜᱼᱟᱭ, ᱩᱱᱤ NGO ᱟᱝᱨᱚᱵ ᱦᱚᱸᱭ ᱮᱢ ᱠᱟᱜᱼᱟ, ᱦᱩᱭ ᱫᱟᱲᱮᱭᱟᱜᱼᱟ ᱱᱟᱥᱮᱭᱟᱜ ᱮᱢ ᱠᱟᱫᱟ, ᱢᱟᱱᱮ ᱱᱟᱥᱮᱭᱟᱜ ᱮᱢ ᱠᱟᱛᱮ ᱡᱚᱛᱚ ᱜᱮ ᱟᱢᱟᱜ ᱮᱢ ᱢᱮᱱᱟ, ᱱᱚᱝᱠᱟ ᱛᱚ ᱵᱟᱝ᱾ ᱟᱨ ᱱᱚᱣᱟ ᱜᱮ ᱦᱩᱭ ᱠᱟᱱᱟ ᱱᱩᱭ ᱟᱵᱚ ᱢᱟᱞᱚᱛᱤ ᱢᱩᱨᱢᱩ ᱥᱟᱞᱟᱜ᱾ ᱛᱚ ᱢᱟᱞᱚᱛᱤ ᱢᱩᱨᱢᱩ ᱮᱠᱫᱚᱢᱮ ᱴᱷᱤᱠ ᱜᱮᱭᱟ, ᱟᱨ ᱢᱟᱞᱚᱛᱤ ᱢᱩᱨᱢᱩ ᱚᱠᱚᱭ ᱦᱚᱸ ᱵᱟᱭ ᱮᱲᱮᱭᱮᱫ ᱠᱚᱣᱟ᱾ ᱟᱨ ᱫᱤᱞ ᱠᱷᱟᱱ ᱢᱤᱫᱴᱮᱱ ᱤᱭᱩᱴᱤᱭᱩᱵᱟᱨ ᱥᱮ ᱥᱳᱥᱟᱞ ᱢᱤᱰᱤᱭᱟ ᱨᱮ, ᱯᱷᱮᱥᱵᱩᱠ ᱨᱮᱦᱚᱸ ᱢᱮᱱᱟᱜ ᱛᱟᱭᱟ, ᱱᱩᱭ ᱡᱟᱦᱟᱸ ᱵᱷᱤᱰᱤᱭᱳ ᱵᱮᱱᱟᱣ ᱞᱮᱫ, ᱟᱨ ᱱᱚᱣᱟ ᱵᱷᱤᱰᱤᱭᱳ ᱨᱮᱜᱮ ᱱᱩᱭᱟᱜ ᱵᱷᱟᱭᱨᱟᱞ ᱟᱠᱟᱱᱟᱭ, ᱟᱨ ᱵᱷᱟᱭᱨᱟᱞ ᱟᱠᱟᱱ ᱛᱮᱜᱮ ᱛᱮᱦᱮᱧ ᱥᱟᱱᱟᱢ ᱫᱤᱥᱚᱢ ᱨᱮᱱ ᱦᱚᱲ ᱵᱚᱱ ᱵᱟᱲᱟᱭ ᱠᱟᱱᱟ᱾ ᱱᱤᱭᱟᱹ ᱮᱠᱫᱚᱢ ᱡᱤᱞᱤᱧ ᱥᱮᱨᱮᱧ ᱟᱛᱳ ᱢᱮᱱᱟᱜᱼᱟ, ᱱᱚᱣᱟ ᱡᱤᱞᱤᱧ ᱥᱮᱨᱮᱧ ᱟᱛᱳ ᱨᱮᱭᱟᱜ ᱜᱮ ᱪᱷᱚᱭᱴᱤ ᱴᱚᱞᱟ ᱢᱮᱱᱟᱜᱼᱟ ᱥᱮ ᱱᱚᱭᱴᱤ ᱴᱚᱞᱟ ᱢᱮᱱᱟᱜᱼᱟ᱾ ᱮᱠᱫᱚᱢ ᱞᱟᱛᱟᱨ ᱴᱚᱞᱟ ᱨᱮᱜᱮ, ᱱᱩᱭ ᱡᱤᱞᱤᱧ ᱥᱮᱨᱮᱧ ᱨᱮᱭᱟᱜ ᱞᱟᱛᱟᱨ ᱴᱚᱞᱟ ᱨᱮᱜᱮ ᱱᱤᱭᱟᱹ ᱤᱛᱩᱱ ᱟᱥᱲᱟ ᱥᱮ ᱥᱠᱩᱞ ᱢᱮᱱᱟᱜᱼᱟ᱾ ᱟᱨ ᱢᱟᱞᱚᱛᱤ ᱢᱩᱨᱢᱩ ᱱᱚᱣᱟ ᱨᱮ ᱯᱟᱲᱦᱟᱣᱮᱫ ᱠᱚᱣᱟ᱾ ᱟᱨ ᱚᱱᱟ ᱜᱨᱟᱣᱩᱱᱰ ᱨᱤᱯᱳᱨᱴ, ᱡᱟᱦᱟᱸ ᱫᱚ ᱵᱟᱝᱜᱟᱞ ᱨᱮ ᱢᱤᱫᱴᱮᱱ ᱯᱨᱚᱛᱤᱫᱤᱱ ᱢᱮᱱᱟᱜᱼᱟ, ᱢᱤᱫᱴᱮᱱ ᱯᱨᱚᱛᱤᱫᱤᱱ ᱱᱤᱭᱩᱡᱽ ᱢᱮᱱᱟᱜᱼᱟ, ᱥᱚᱨᱠᱟᱨ, ᱢᱟᱱᱮ, ᱵᱨᱟᱱᱰᱮᱰ ᱱᱤᱭᱩᱡᱽ ᱠᱟᱱᱟ, ᱡᱟᱦᱟᱸ ᱫᱚ ᱯᱨᱤᱱᱴ ᱠᱚ, ᱠᱟᱜᱚᱡᱽ ᱯᱨᱤᱱᱴ ᱵᱟᱞᱟ ᱢᱤᱰᱤᱭᱟ ᱠᱟᱱᱟ ᱠᱚ, ᱯᱨᱤᱱᱴ ᱢᱤᱰᱤᱭᱟ ᱠᱟᱱᱟ ᱠᱚ᱾ ᱱᱩᱠᱩ ᱦᱚᱸᱠᱚ ᱧᱮᱞ ᱠᱮᱫᱟ, ᱱᱩᱠᱩ ᱦᱚᱸᱠᱚ ᱧᱮᱞ ᱠᱮᱫᱟ, ᱜᱨᱟᱣᱩᱱᱰ ᱨᱤᱯᱳᱨᱴ ᱠᱚ ᱧᱮᱞ ᱠᱮᱫᱟ, ᱩᱫᱩᱜ ᱠᱮᱫᱟ ᱠᱚ, ᱥᱚᱫᱚᱨ ᱠᱮᱫᱟ ᱠᱚ᱾ ᱛᱚ ᱱᱩᱠᱩ ᱦᱚᱸ ᱡᱮ ᱧᱮᱞ ᱠᱮᱫᱟ ᱠᱚ ᱡᱮ ᱵᱟᱝ, ᱚᱠᱟ ᱠᱚ ᱨᱚᱲᱮᱫ ᱠᱟᱱ ᱮᱴᱟᱜ ᱠᱚ ᱵᱷᱤᱰᱤᱭᱳ ᱠᱚᱨᱮ ᱥᱮ ᱥᱳᱥᱟᱞ ᱢᱤᱰᱤᱭᱟ ᱨᱮ ᱡᱟᱦᱟᱸ ᱠᱚ ᱢᱮᱱ ᱠᱟᱱ, ᱩᱱᱠᱩ ᱫᱚ ᱟᱹᱣᱲᱤᱭᱟᱜ ᱠᱚ ᱢᱮᱱᱫᱟ᱾ ᱮᱠᱪᱩᱭᱮᱞᱤ ᱱᱩᱭ ᱢᱟᱞᱚᱛᱤ ᱢᱩᱨᱢᱩ ᱫᱚ ᱴᱷᱤᱠ ᱜᱮᱭᱟ, ᱚᱠᱚᱭ ᱦᱚᱸ ᱵᱟᱭ ᱮᱲᱮᱭᱮᱫ ᱠᱚᱣᱟ, ᱚᱠᱚᱭ ᱦᱚᱸ ᱵᱟᱭ ᱴᱷᱚᱠᱟᱭᱮᱫ ᱠᱚᱣᱟ ᱟᱨ ᱵᱟᱭ ᱯᱷᱮᱠᱟ᱾ ᱱᱩᱭ ᱢᱟᱞᱚᱛᱤ ᱢᱩᱨᱢᱩ ᱜᱮ ᱴᱷᱤᱠᱟ, ᱠᱟᱨᱚᱱ 2020 ᱠᱷᱚᱱ ᱩᱱᱤ ᱟᱡ ᱮᱥᱠᱟᱨ ᱛᱮ ᱪᱟᱞᱟᱣ ᱟᱹᱜᱩᱭᱮᱫᱟ᱾ ᱦᱮᱸ, ᱯᱨᱟᱭᱢᱟᱨᱤ ᱥᱠᱩᱞ ᱦᱚᱸ ᱢᱮᱱᱟᱜᱼᱟ, ᱯᱨᱟᱭᱢᱟᱨᱤ ᱥᱠᱩᱞ ᱨᱮᱭᱟᱜ ᱛᱮᱦᱮᱧ ᱚᱵᱚᱥᱛᱷᱟ ᱠᱷᱟᱨᱟᱯ ᱜᱮᱭᱟ᱾ ᱟᱨ ᱚᱱᱟ ᱠᱷᱟᱨᱟᱯ ᱚᱵᱚᱥᱛᱷᱟ ᱧᱮᱞ ᱛᱮᱜᱮ ᱢᱟᱥᱴᱟᱨ ᱠᱚ ᱥᱮ ᱚᱸᱰᱮᱱ ᱠᱚ ᱚᱠᱚᱭ ᱡᱮ ᱦᱮᱰ ᱢᱟᱥᱴᱟᱨ ᱠᱟᱱᱟᱭ, ᱩᱱᱤ ᱦᱚᱸ ᱥᱟᱱᱛᱟᱲ ᱠᱟᱱ ᱜᱮᱭᱟ, ᱢᱮᱱᱠᱷᱟᱱ ᱩᱱᱤᱭᱟᱜ ᱯᱚᱨᱤᱪᱟᱞᱚᱱᱟ ᱦᱚᱭᱛᱳ ᱵᱟᱝ ᱴᱷᱤᱠ ᱠᱟᱨᱚᱱ ᱛᱮᱜᱮ ᱚᱸᱰᱮᱱᱟᱜ ᱥᱠᱩᱞ ᱦᱚᱭ ᱰᱮᱵᱷᱞᱚᱯ ᱵᱟᱝ ᱦᱩᱭ ᱠᱟᱱᱟ᱾ ᱞᱟᱹᱭᱮᱫ ᱠᱟᱱᱟ ᱠᱚ 1970 ᱨᱮ ᱛᱮᱭᱟᱨ ᱟᱠᱟᱱᱟ, ᱢᱮᱱᱠᱷᱟᱱ ᱱᱤᱛ ᱫᱷᱟᱹᱵᱤᱡ ᱨᱮ ᱡᱟᱦᱟᱱᱟᱜ ᱰᱮᱵᱷᱞᱚᱯ ᱚᱱᱟ ᱥᱠᱩᱞ ᱨᱮ ᱵᱟᱝ ᱦᱩᱭ ᱟᱠᱟᱱᱟ᱾ ᱪᱮᱫ ᱞᱮᱠᱟ ᱠᱚ ᱵᱮᱱᱟᱣ ᱞᱮᱫᱟ ᱤᱱᱠᱟ ᱜᱮ ᱢᱮᱱᱟᱜᱼᱟ, ᱢᱮᱱᱠᱷᱟᱱ ᱚᱸᱰᱮ ᱠᱷᱚᱱ ᱵᱟᱨᱦᱮ ᱨᱮᱭᱟᱜ ᱥᱠᱩᱞ ᱨᱮ ᱪᱟᱞᱟᱜ ᱞᱟᱹᱜᱤᱫ ᱧᱮᱞ ᱯᱮ ᱡᱮ ᱵᱷᱟᱹᱭ ᱯᱨᱟᱭᱢᱟᱨᱤ ᱥᱠᱩᱞᱮᱢ ᱧᱮᱞ ᱞᱮᱠᱷᱟᱡ ᱮᱠᱫᱚᱢ ᱯᱩᱨᱟᱹ ᱢᱟᱱᱮ ᱢᱤᱰᱤᱞ ᱦᱟᱭ ᱥᱠᱩᱞ ᱞᱮᱠᱟ ᱥᱠᱩᱞᱮᱢ ᱧᱮᱞᱟ, ᱟᱨ ᱱᱚᱣᱟ ᱯᱨᱟᱭᱢᱟᱨᱤ ᱥᱠᱩᱞᱮᱢ ᱧᱮᱞ ᱞᱮᱠᱷᱟᱡ ᱧᱮᱞ ᱛᱮᱜᱮᱢ ᱢᱮᱱᱟ, "ᱟᱦ, ᱪᱮᱫ ᱚᱵᱚᱦᱮᱞᱟ ᱟᱨ ᱪᱮᱫ ᱤᱭᱟᱹ᱾" ᱟᱨ ᱮᱥᱮ ᱨᱮᱦᱚᱸ ᱥᱚᱨᱠᱟᱨᱤ ᱥᱠᱩᱞ ᱨᱮᱭᱟᱜ ᱚᱵᱚᱥᱛᱷᱟ ᱯᱮ ᱵᱟᱰᱟᱭ ᱜᱮᱭᱟ᱾ ᱚᱱᱟ ᱛᱟᱞᱟᱨᱮ ᱛᱮᱦᱮᱧ ᱱᱩᱭ ᱢᱟᱞᱚᱛᱤ ᱢᱩᱨᱢᱩ ᱫᱤᱥᱚᱢ ᱨᱮᱱ ᱦᱚᱲ ᱠᱚ ᱧᱮᱞ ᱠᱮᱫᱮᱭᱟ ᱟᱨ ᱢᱤᱰᱤᱭᱟ ᱠᱚ ᱱᱤᱛᱚᱜ ᱠᱚ ᱪᱟᱞᱟᱜ ᱠᱟᱱᱟ ᱟᱨ ᱠᱚ ᱧᱮᱞᱮ ᱠᱟᱱᱟ ᱟᱨ ᱠᱚ ᱢᱮᱱᱮᱫ ᱠᱟᱱᱟ ᱡᱮ ᱵᱟᱝ, ᱢᱟᱞᱚᱛᱤ ᱢᱩᱨᱢᱩ ᱜᱮ ᱴᱷᱤᱠᱟ, ᱱᱚᱝᱠᱟᱱ ᱠᱩᱲᱤ ᱜᱤᱫᱽᱨᱟᱹ ᱡᱚᱛᱷᱟᱛ ᱜᱮᱭᱟ, ᱞᱟᱹᱠᱛᱤ ᱢᱮᱱᱟᱜ ᱱᱚᱝᱠᱟᱱ ᱠᱩᱲᱤ ᱜᱤᱫᱽᱨᱟᱹ᱾ ᱛᱚ ᱱᱚᱝᱠᱟᱱ ᱠᱩᱲᱤ ᱜᱤᱫᱽᱨᱟᱹ ᱤᱧ ᱢᱮᱱᱟ ᱡᱮ ᱢᱟ ᱵᱮᱱᱟᱜ ᱛᱟᱵᱚᱱ ᱯᱮ ᱟᱨ ᱟᱞᱚᱯᱮ ᱢᱮᱱᱟ ᱡᱮ ᱢᱟᱞᱚᱛᱤ ᱢᱩᱨᱢᱩ ᱡᱟᱦᱟᱸᱭ ᱴᱷᱚᱠᱟᱭᱮᱫ ᱠᱚᱣᱟ, ᱮᱲᱮᱭᱮᱫ ᱠᱚᱣᱟ, ᱢᱟᱞᱚᱛᱤ ᱢᱩᱨᱢᱩ ᱟᱹᱰᱤ ᱴᱷᱤᱠ ᱜᱮᱭᱟᱭ᱾ ᱟᱨ ᱵᱟᱝᱠᱟ ᱢᱩᱨᱢᱩ ᱢᱤᱫᱴᱮᱱ ᱵᱷᱤᱰᱤᱭᱳ ᱨᱮ, ᱫᱚᱥᱟᱨ ᱵᱷᱤᱰᱤᱭᱳ ᱨᱮ ᱫᱤᱞ ᱠᱷᱟᱱᱟᱜ ᱵᱷᱤᱰᱤᱭᱳ ᱨᱮᱜᱮ ᱩᱫᱩᱜ ᱠᱟᱛᱮ ᱥᱚᱫᱚᱨ ᱠᱮᱫᱟ ᱡᱮ 94,000 ᱴᱟᱠᱟ ᱞᱮᱠᱟ ᱠᱚ ᱮᱢ ᱡᱟᱣᱨᱟ ᱟᱠᱟᱫᱮᱭᱟ᱾ ᱱᱚᱣᱟ ᱵᱷᱤᱛᱨᱤ ᱨᱮ ᱟᱢ ᱤᱧ ᱟᱵᱚ ᱞᱮᱠᱟᱱ ᱥᱟᱫᱷᱟᱨᱚᱱ ᱦᱚᱲ ᱦᱚᱸᱠᱚ ᱮᱢ ᱠᱟᱣᱫᱮᱭᱟ, ᱟᱨ ᱢᱤᱫ ᱵᱟᱨᱭᱟ NGO ᱦᱚᱸᱠᱚ ᱮᱢ ᱠᱟᱣᱫᱮᱭᱟ᱾ ᱴᱳᱴᱟᱞ ᱴᱟᱠᱟ 94,000 ᱴᱟᱠᱟ ᱠᱷᱚᱱ ᱰᱷᱮᱨ ᱦᱩᱭ ᱟᱠᱟᱱᱟ, ᱚᱱᱟᱭ ᱩᱫᱩᱜ ᱠᱮᱫᱟ᱾ ᱛᱚ ᱠᱟᱹᱦᱤ ᱵᱟᱝ ᱠᱟᱹᱦᱤ ᱵᱚᱱ ᱧᱮᱞ ᱜᱮᱭᱟ ᱡᱮ ᱩᱱᱠᱤᱱ ᱵᱟᱹᱠᱤᱱ ᱪᱩᱠᱩᱭᱮᱫᱟ, ᱟᱨ ᱚᱱᱟ ᱦᱚᱸᱠᱤᱱ ᱢᱮᱱ ᱠᱮᱫᱟ ᱟᱛᱳ ᱨᱮᱱ ᱦᱚᱲ ᱪᱮᱫ ᱠᱚ ᱢᱮᱱᱟ, ᱱᱤᱭᱟᱹ 94,000 ᱴᱟᱠᱟ ᱚᱱᱟ ᱠᱚ ᱡᱟᱭᱜᱟ ᱨᱮᱞᱮ ᱠᱷᱚᱨᱪᱟᱭᱟ᱾ ᱛᱚ ᱡᱟᱭᱦᱳᱠ, ᱥᱟᱯᱳᱨᱴ ᱮ ᱵᱚᱱ ᱢᱟ, ᱜᱚᱲᱚᱣᱟᱭ ᱵᱚᱱ ᱢᱟ ᱢᱟᱞᱚᱛᱤ ᱢᱩᱨᱢᱩ᱾ ᱟᱨ ᱵᱚᱱ ᱱᱚᱣᱟ ᱡᱟᱦᱟᱸ ᱫᱚ ᱥᱟᱱᱛᱟᱞᱤ ᱢᱤᱰᱤᱭᱟᱢ ᱛᱮ ᱟᱨᱦᱚᱸᱭ ᱯᱟᱲᱦᱟᱣᱮᱫ ᱠᱚᱣᱟ, ᱵᱟᱝᱞᱟ ᱢᱤᱰᱤᱭᱟᱢ ᱛᱮᱦᱚᱸᱭ ᱯᱟᱲᱦᱟᱣᱮᱫ ᱠᱚᱣᱟ, ᱤᱝᱞᱤᱥ ᱛᱮᱦᱚᱸᱭ ᱯᱟᱲᱦᱟᱣᱮᱫ ᱠᱚᱣᱟ᱾ ᱥᱟᱱᱛᱟᱞᱤ ᱢᱤᱰᱤᱭᱟᱢ ᱛᱮᱜᱮ ᱮᱦᱚᱵ ᱟᱠᱟᱫ, ᱪᱮᱫᱟᱜ ᱥᱮ ᱟᱵᱚᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱥᱟᱱᱛᱟᱞᱤ ᱢᱤᱰᱤᱭᱟᱢ ᱛᱮᱜᱮ ᱠᱚ ᱵᱩᱡᱷᱟᱹᱣ ᱜᱚᱫᱟ᱾ ᱟᱹᱰᱤ ᱱᱟᱯᱟᱭ ᱮ ᱠᱟᱹᱢᱤ ᱠᱟᱜ, ᱤᱧ ᱠᱩᱥᱤ ᱜᱤᱧ ᱵᱩᱡᱷᱟᱹᱣ ᱠᱮᱜᱼᱟ, ᱟᱨ ᱟᱯᱮ ᱦᱚᱸ ᱟᱥᱟᱜ ᱠᱟᱹᱱᱟᱹᱧ ᱠᱩᱥᱤ ᱯᱮ ᱵᱩᱡᱷᱟᱹᱣᱟ᱾ ᱛᱚ ᱫᱮᱞᱟ ᱱᱚᱰᱮ ᱜᱤᱧ ᱢᱩᱪᱟᱹᱫ ᱮᱫ ᱠᱟᱱᱟ᱾ ᱤᱧ ᱜᱮ ᱵᱷᱤᱢ ᱥᱚᱨᱮᱱ ᱟᱨ M live 380 YouTube channel ᱧᱮᱧᱮᱞ ᱛᱮᱜᱮ ᱛᱟᱦᱮᱱ ᱛᱟᱵᱚᱱ ᱯᱮ᱾ ᱢᱟ ᱮᱱᱠᱷᱟᱱ ᱡᱚᱦᱟᱨ᱾ ᱥᱮᱭᱟᱨ ᱛᱟᱵᱚᱱ ᱟᱯᱮ ᱰᱷᱮᱨ ᱠᱷᱚᱡ ᱰᱷᱮᱨ᱾